ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱟᱨ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱫᱩᱱᱤᱭᱟᱹ ᱨᱮᱭᱟᱜ ᱢᱤᱫᱴᱮᱱ ᱨᱩᱞᱥ ᱤᱧ ᱞᱟᱹᱭ ᱟᱵᱚᱱ ᱠᱟᱱᱟ᱾ ᱱᱚᱣᱟ ᱨᱩᱞᱥ ᱫᱚ ᱡᱷᱚᱛᱚ ᱦᱚᱲ ᱜᱮ ᱯᱷᱚᱞᱳᱭ ᱛᱟᱵᱚᱱ ᱯᱮ, ᱠᱟᱨᱚᱱ ᱟᱯᱠᱟᱢᱤᱝ ᱡᱤᱵᱚᱱ ᱟᱯᱮᱭᱟᱜ ᱥᱩᱠ ᱥᱟᱱᱛᱤ ᱨᱮ ᱛᱟᱦᱮᱱᱟ᱾ ᱱᱚᱣᱟ ᱫᱩᱱᱤᱭᱟᱹ ᱫᱷᱟᱹᱨᱛᱤ ᱨᱮ ᱥᱚᱵ ᱛᱷᱮᱠᱮ ᱵᱮᱭᱢᱟᱱ ᱡᱟᱹᱛ ᱠᱚ ᱦᱩᱭᱩᱜ ᱠᱟᱱᱟ ᱢᱟᱹᱱᱢᱤ᱾ ᱚᱱᱟ ᱠᱷᱟᱹᱛᱤᱨ ᱟᱢᱟᱜ ᱫᱩᱨᱵᱚᱞᱚᱛᱟ ᱠᱟᱛᱷᱟ ᱡᱟᱦᱟᱸᱭ ᱟᱢᱤᱡ ᱠᱟᱪᱷᱮᱨ ᱦᱚᱲ ᱦᱚᱸ ᱠᱤᱱᱛᱩ ᱟᱞᱚᱢ ᱞᱟᱹᱭᱟᱭᱟ᱾ ᱡᱩᱫᱤ ᱟᱢᱟᱜ ᱫᱩᱨᱵᱚᱞᱚᱛᱟ ᱠᱟᱛᱷᱟᱢ ᱞᱟᱹᱭᱟᱭᱟ ᱥᱮ, ᱛᱚ ᱩᱱᱤ ᱟᱢ ᱥᱟᱶ ᱢᱤᱫ ᱥᱚᱢᱚᱭ ᱠᱤᱱᱛᱩ ᱟᱢᱟᱜ ᱱᱚᱣᱟ ᱫᱩᱨᱵᱚᱞᱚᱛᱟ ᱨᱮᱭᱟᱜ ᱯᱷᱟᱭᱫᱟᱭ ᱞᱩᱴᱟᱹᱣᱟ᱾ ᱱᱚᱣᱟ ᱫᱚ ᱮᱠᱫᱚᱢ ᱨᱤᱭᱮᱞᱤᱴᱤ ᱠᱟᱱᱟ᱾ ᱠᱟᱨᱚᱱ ᱟᱢ ᱥᱟᱞᱟᱜ ᱢᱤᱫᱴᱟᱝ ᱢᱟᱹᱱᱢᱤ ᱩᱱᱫᱤᱱ ᱜᱮ ᱵᱷᱟᱹᱜᱤᱭ ᱵᱮᱵᱚᱦᱟᱨᱟ, ᱡᱚᱛᱚ ᱫᱤᱱ ᱟᱡ ᱥᱩᱡᱳᱜᱽ ᱵᱟᱭ ᱧᱟᱢ ᱟᱠᱟᱫ ᱟᱢ ᱴᱷᱚᱠᱟᱣ ᱨᱮᱭᱟᱜ᱾ ᱱᱚᱣᱟ ᱫᱚ ᱟᱹᱰᱤᱜᱟᱱ ᱢᱳᱴᱤᱵᱷᱮᱥᱚᱱ ᱥᱯᱤᱠᱟᱨ ᱵᱟᱠᱷᱟᱡ ᱡᱟᱦᱟᱸᱭ ᱠᱚᱜᱮ ᱡᱟᱦᱟᱸ ᱨᱮᱜᱮ ᱯᱮ ᱧᱮᱞᱟ, ᱱᱚᱣᱟ ᱫᱩᱱᱤᱭᱟᱹ ᱫᱷᱟᱹᱨᱛᱤ ᱨᱮ ᱡᱟᱜᱮ ᱢᱟᱹᱱᱢᱤᱭᱟᱜ ᱢᱚᱫᱽᱫᱷᱮ ᱟᱱᱟᱴ ᱮᱴᱠᱮᱴᱚᱬᱮ ᱦᱩᱭᱩᱜ ᱠᱟᱱᱟ, ᱯᱨᱚᱛᱷᱚᱢ ᱫᱚ ᱠᱤᱱᱛᱩ ᱟᱡ ᱠᱟᱪᱷᱮᱨ ᱦᱚᱲ ᱜᱮ ᱠᱤᱱᱛᱩ ᱠᱷᱩᱵ ᱫᱷᱳᱠᱟ ᱥᱮ ᱫᱩᱠᱮ ᱮᱢ ᱟᱠᱟᱫᱮᱭᱟ᱾ ᱚᱱᱟ ᱠᱷᱟᱹᱛᱤᱨ ᱟᱵᱚᱣᱟᱜ ᱡᱟᱦᱟᱱᱟᱜ ᱜᱮ, ᱯᱨᱚᱛᱛᱮᱠᱴᱤ ᱢᱟᱹᱱᱢᱤᱭᱟᱜ ᱜᱮ ᱯᱨᱚᱛᱛᱮᱠᱴᱤ ᱡᱤᱭᱚᱱ ᱨᱮᱜᱮ ᱥᱩᱠ ᱫᱩᱠ, ᱵᱷᱟᱹᱜᱤ ᱢᱚᱱᱫᱚ ᱡᱷᱚᱛᱚ ᱱᱤᱭᱮ ᱜᱮ ᱜᱚᱴᱷᱚᱱ ᱠᱚᱜᱼᱟ᱾ ᱛᱚ ᱟᱢᱟᱜ ᱫᱩᱨᱵᱚᱞᱚᱛᱟ ᱡᱤᱱᱤᱥ ᱠᱤᱱᱛᱩ ᱮᱴᱟᱜ ᱦᱚᱲ ᱟᱞᱚᱢ ᱞᱟᱹᱭᱟᱭᱟ, ᱵᱟᱝᱠᱷᱟᱡ ᱫᱚ ᱚᱱᱟ ᱟᱢᱟᱜ ᱫᱩᱨᱵᱚᱞᱚᱛᱟ ᱨᱮᱭᱟᱜ ᱯᱷᱟᱭᱫᱟ ᱛᱮ ᱠᱤᱱᱛᱩ ᱟᱡ ᱠᱤᱱᱛᱩ ᱟᱢ ᱢᱤᱫ ᱫᱤᱱ ᱦᱤᱞᱳᱜ ᱮ ᱯᱟᱹᱦᱩᱲ ᱫᱟᱲᱮᱭᱟᱢᱟ ᱥᱮ ᱟᱢ ᱞᱟᱛᱟᱨ ᱥᱮᱫ ᱮ ᱟᱬᱜᱚ ᱫᱟᱲᱮᱭᱟᱢᱟ᱾ ᱥᱟᱹᱨᱤ ᱥᱮ ᱵᱟᱝᱟ? ᱱᱚᱣᱟ ᱠᱟᱛᱷᱟ ᱛᱤᱱᱟᱹᱜ ᱦᱚᱲ ᱯᱮ ᱮᱜᱽᱨᱤᱭᱟᱜ ᱠᱟᱱᱟ? ᱡᱩᱫᱤ ᱯᱮ ᱮᱜᱽᱨᱤᱭᱟᱜ ᱠᱟᱱ ᱠᱷᱟᱡ ᱫᱚ ᱱᱚᱣᱟ ᱤᱭᱩᱴᱩᱵᱽ ᱪᱮᱱᱮᱞ ᱟᱯᱮ ᱥᱟᱵᱥᱠᱨᱟᱭᱤᱵ ᱛᱟᱵᱚᱱ ᱯᱮ, ᱠᱟᱨᱚᱱ ᱱᱚᱰᱮᱱᱟᱜ ᱠᱚᱱᱴᱮᱱᱴ ᱢᱟ ᱟᱯᱮ ᱯᱮ ᱵᱟᱲᱟᱭ ᱜᱮᱭᱟ, ᱫᱤᱱ ᱥᱮᱛᱟᱜ ᱡᱟᱦᱟᱸ ᱠᱚᱱᱴᱮᱱᱴ ᱦᱤᱡᱩᱜᱼᱟ, ᱢᱳᱴᱤᱵᱷᱮᱥᱚᱱ ᱠᱟᱛᱷᱟ ᱥᱟᱶᱛᱮ ᱟᱵᱚ ᱥᱳᱥᱟᱭᱴᱤ ᱨᱮᱭᱟᱜ ᱡᱟ ᱱᱮᱜᱮᱴᱤᱵᱷᱤᱴᱤ, ᱥᱳᱥᱟᱭᱴᱤ ᱨᱤᱯᱷᱚᱨᱢ ᱞᱟᱹᱜᱤᱫ ᱡᱟ ᱠᱤᱪᱷᱩ ᱠᱟᱹᱢᱤ, ᱚᱱᱟ ᱠᱚ ᱱᱚᱣᱟ ᱤᱭᱩᱴᱩᱵᱽ ᱪᱮᱱᱮᱞ ᱨᱮ ᱦᱤᱡᱩᱜᱼᱟ᱾ ᱛᱚ ᱡᱩᱫᱤ ᱱᱚᱝᱠᱟᱱᱟᱜ ᱠᱚᱱᱴᱮᱱᱴ ᱥᱮ ᱱᱤᱡᱮᱨᱟᱜ ᱯᱟᱨᱥᱚᱱᱟᱞᱤᱴᱤ ᱜᱨᱳᱛᱷ ᱥᱟᱱᱟᱭᱮᱫ ᱯᱮᱭᱟ, ᱢᱟᱭᱤᱱᱰ ᱥᱮᱴᱟᱯ ᱪᱮᱧᱡᱽ ᱥᱟᱱᱟᱭᱮᱫ ᱯᱮᱭᱟ, ᱛᱟᱦᱚᱞᱮ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱥᱟᱵᱥᱠᱨᱟᱭᱤᱵ ᱦᱩᱭᱩᱜ ᱛᱟᱯᱮᱭᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾